ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱚᱴᱳ ᱪᱮᱱᱮᱞ ᱨᱮ ᱟᱯᱮ ᱥᱟᱹᱜᱩᱱ ᱫᱟᱨᱟᱢ᱾ ᱟᱨᱦᱚᱸ ᱛᱮᱦᱮᱧ ᱱᱚᱣᱟ ᱵᱷᱤᱰᱤᱭᱳ ᱛᱤᱧ ᱥᱮᱴᱮᱨ ᱮᱱᱟ᱾ ᱟᱥᱚᱭᱟᱹᱧ ᱱᱚᱣᱟ ᱵᱷᱤᱰᱤᱭᱳ ᱛᱟᱞᱟᱛᱮ ᱟᱯᱮᱭᱟᱜ ᱠᱤᱪᱷᱩ ᱦᱮᱞᱯ ᱦᱩᱭᱩᱜᱼᱟ᱾ ᱡᱩᱫᱤ ᱵᱷᱤᱰᱤᱭᱳ ᱦᱮᱞᱯ ᱯᱮ ᱢᱚᱱᱮ ᱠᱷᱟᱱ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝ ᱞᱮᱱ ᱜᱮ᱾ ᱠᱩᱠᱞᱤ, ᱥᱟᱱᱛᱟᱲᱤ ᱥᱟᱶᱦᱮᱫ ᱨᱮ ᱯᱟᱛᱷᱟᱢ ᱨᱮᱱᱟᱜ ᱮᱱᱮᱢ ᱫᱚ ᱛᱤᱱᱟᱹᱜ ᱜᱟᱱ? ᱡᱮᱞᱮᱧ ᱛᱮ ᱚᱞ ᱢᱮ᱾ ᱛᱮᱞᱟ, ᱥᱟᱱᱛᱟᱲᱤ ᱥᱟᱶᱦᱮᱫ ᱦᱟᱨᱟ ᱨᱟᱠᱟᱵ ᱨᱮ ᱯᱟᱛᱷᱟᱢ ᱨᱮᱱᱟᱜ ᱮᱱᱮᱢ ᱫᱚ ᱟᱹᱰᱤ ᱩᱛᱟᱹᱨ ᱜᱮᱭᱟ᱾ ᱥᱟᱶᱦᱮᱫ ᱠᱚᱨᱮ ᱯᱟᱹᱦᱤᱞ ᱛᱮ ᱡᱟᱦᱟᱸ ᱯᱟᱛᱷᱟᱢ ᱛᱚᱞᱟᱥ ᱧᱟᱢ ᱟᱠᱟᱱᱟ, ᱚᱱᱟ ᱫᱚ ᱦᱚᱲ ᱦᱚᱯᱚᱱ ᱨᱮᱱ ᱯᱮᱲᱟ 1890 ᱠᱷᱚᱱ 1904 ᱥᱮᱨᱢᱟ ᱦᱟᱹᱵᱤᱡ ᱵᱮᱱᱟᱜᱟᱲᱤᱭᱟ ᱢᱤᱥᱚᱱ ᱠᱷᱚᱱ ᱪᱷᱟᱯᱟ ᱛᱟᱭᱚᱢ ᱦᱟᱹᱯᱤᱫ ᱮᱱᱟ᱾ ᱱᱚᱣᱟ ᱵᱚᱱᱫᱚ ᱛᱟᱭᱚᱢ ᱡᱟᱦᱟᱸ ᱯᱟᱛᱷᱟᱢ ᱧᱟᱢ ᱞᱮᱱᱟ, ᱚᱱᱟ ᱨᱮᱱᱟᱜ ᱧᱩᱛᱩᱢ ᱰᱷᱤᱨᱣᱟᱹ᱾ ᱮᱱᱰᱨᱤᱭᱩ ᱠᱮᱢᱯᱵᱮᱞ ᱥᱟᱦᱮᱵᱟᱜ ᱠᱩᱨᱩᱢᱩᱴᱩ ᱛᱮ ᱪᱷᱟᱯᱟᱜ ᱠᱟᱱ ᱛᱟᱦᱮᱸᱱ᱾ 1919 ᱥᱮᱨᱢᱟ ᱨᱮ ᱠᱮᱢᱯᱵᱮᱞ ᱥᱟᱦᱮᱵ ᱜᱚᱡ ᱠᱷᱟᱹᱛᱤᱨ ᱯᱟᱛᱷᱟᱢ ᱫᱚ ᱵᱚᱱᱫᱚ ᱞᱮᱱᱟ᱾ ᱱᱚᱣᱟ ᱨᱮ ᱚᱱᱚᱞ, ᱚᱱᱚᱬᱦᱮᱫ, ᱠᱩᱫᱩᱢ ᱟᱨ ᱟᱹᱫᱤᱵᱟᱹᱥᱤ ᱡᱟᱜ ᱱᱟᱱᱟ ᱦᱩᱱᱟᱹᱨ ᱟᱱᱟᱴ ᱨᱮᱭᱟᱜ ᱚᱞ ᱠᱚ ᱪᱷᱟᱯᱟᱜ ᱠᱟᱱ ᱛᱟᱦᱮᱱᱟ᱾ ᱢᱮᱱᱠᱷᱟᱱ ᱵᱤᱝᱥᱚ ᱥᱚᱛᱟᱵᱫᱤ ᱨᱮᱭᱟᱜ ᱯᱟᱹᱦᱤᱞ 20 ᱥᱮᱨᱢᱟ ᱨᱮ ᱵᱟᱨᱭᱟ ᱯᱟᱛᱷᱟᱢ ᱛᱚᱞᱟᱥ ᱧᱟᱢ ᱟᱠᱟᱱᱟ, ᱦᱚᱲ ᱦᱚᱯᱚᱱ ᱨᱮᱱ ᱯᱮᱲᱟ ᱟᱨ ᱰᱷᱟᱹᱨᱣᱟᱹ᱾ 30 ᱫᱚᱥᱚᱠ ᱨᱮᱫᱚ ᱯᱮᱲᱟ ᱦᱚᱲ ᱪᱷᱟᱲᱟ ᱠᱟᱛᱮ ᱟᱫᱚ ᱮᱴᱟᱜ ᱯᱟᱛᱷᱟᱢ ᱵᱟᱝ ᱧᱟᱯᱟᱢ ᱟᱠᱟᱱᱟ᱾ 30 ᱫᱚᱥᱚᱠ ᱨᱮᱫᱚ 1946 ᱥᱮᱨᱢᱟ ᱥᱟᱱᱛᱟᱲ ᱯᱚᱨᱜᱚᱱᱟ ᱠᱷᱚᱱ ᱢᱟᱨᱥᱟᱞ ᱛᱟᱵᱚᱱ᱾ ᱱᱚᱣᱟ ᱨᱮᱱ ᱥᱟᱥᱟᱯᱲᱟᱣᱤᱡ ᱮ ᱦᱩᱭᱩᱜ ᱠᱟᱱᱟ ᱡᱚᱢᱮᱨ ᱥᱚᱨᱠᱟᱨ ᱥᱚᱨᱮᱱ᱾ ᱤᱱᱟᱹ ᱛᱟᱭᱚᱢ 1947 ᱥᱮᱨᱢᱟ ᱨᱮ ᱵᱤᱦᱟᱨ ᱥᱚᱨᱠᱟᱨ ᱠᱩᱨᱩᱢᱩᱴᱩ ᱛᱮ ᱦᱚᱲ ᱥᱚᱢᱵᱟᱫ, ᱥᱟᱥᱟᱯᱲᱟᱣᱤᱡ ᱰᱚᱢᱚᱱ ᱥᱟᱦᱩ ᱥᱩᱢᱤᱛ᱾ 50 ᱫᱚᱥᱚᱠ ᱨᱮᱫᱚ 1955 ᱥᱟᱞ ᱨᱮ ᱯᱚᱥᱪᱤᱢ ᱵᱟᱝᱞᱟ ᱥᱚᱨᱠᱟᱨ ᱠᱩᱨᱩᱢᱩᱴᱩ ᱛᱮ ᱠᱚᱛᱷᱟ ᱵᱟᱨᱛᱟ ᱧᱩᱛᱩᱢ ᱯᱟᱛᱷᱟᱢ ᱪᱷᱟᱯᱟ ᱥᱚᱫᱚᱨᱚᱜ ᱠᱟᱱ ᱛᱟᱦᱮᱸ ᱠᱟᱱᱟ᱾ 1956 ᱠᱷᱚᱱ 57 ᱥᱟᱞ ᱨᱮ ᱵᱷᱚᱵᱚᱛᱳᱥ ᱥᱚᱨᱮᱱ ᱥᱟᱯᱲᱟᱣ ᱛᱮ ᱠᱷᱮᱨᱣᱟᱞ ᱟᱲᱟᱝ ᱯᱟᱛᱷᱟᱢ ᱩᱪᱷᱟᱹᱱ ᱞᱮᱱᱟ᱾ 60 ᱫᱚᱥᱚᱠ ᱨᱮ 1965 ᱥᱟᱞ ᱨᱮ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱥᱟᱯᱲᱟᱣ ᱛᱮ ᱦᱟᱹᱨᱭᱟᱹᱲ ᱥᱟᱠᱟᱢ, ᱵᱚᱨᱫᱷᱚᱢᱟᱱ ᱠᱷᱚᱱ ᱫᱤᱞᱤᱯ ᱥᱚᱨᱮᱱ ᱥᱟᱯᱲᱟᱣ ᱛᱮ ᱥᱚᱢᱟᱡᱽᱵᱟᱱᱤ ᱯᱟᱛᱷᱟᱢ, Santali Literature and Culture Society ᱠᱷᱚᱱ ᱫᱩᱠᱠᱷᱚ ᱥᱤᱨᱡᱚᱱ, ᱥᱟᱥᱟᱯᱲᱟᱣᱤᱡ ᱱᱮᱛᱷᱞᱤᱭᱚᱱ ᱢᱩᱨᱢᱩ, ᱱᱟᱦᱟᱜ ᱫᱚ ᱥᱟᱥᱟᱯᱲᱟᱣᱤᱡ ᱡᱤ ᱥᱤ ᱴᱩᱰᱩ᱾ 1964 ᱠᱷᱚᱱ 65 ᱥᱟᱞ ᱨᱮ ᱨᱟᱢᱯᱩᱨ ᱮᱥᱮᱠᱟ ᱟᱨ ᱠᱩᱨᱩᱢᱩᱴᱩ ᱛᱮ ᱥᱩᱱᱫᱚᱨ ᱢᱳᱦᱚᱱ ᱥᱚᱨᱮᱱ ᱥᱟᱯᱲᱟᱣ ᱟᱠᱟᱫᱟᱭ ᱥᱟᱜᱮᱱ ᱥᱟᱠᱟᱢ ᱯᱟᱛᱷᱟᱢ᱾ 70 ᱫᱚᱥᱚᱠ ᱨᱮ ᱢᱚᱦᱟᱫᱮᱵ ᱦᱟᱸᱥᱫᱟᱜ ᱥᱟᱯᱲᱟᱣ ᱛᱮ ᱥᱩᱥᱟᱹᱨ ᱰᱟᱦᱟᱨ ᱛᱮᱛᱨᱮ, ᱫᱟᱠᱠᱷᱚᱱᱤ ᱢᱩᱨᱢᱩ ᱥᱟᱯᱲᱟᱣ ᱛᱮ ᱫᱮᱵᱚᱱ ᱛᱤᱸᱜᱩᱱ᱾ 80 ᱫᱚᱥᱚᱠ ᱨᱮ ᱠᱚᱞᱮᱱᱫᱨᱚᱱᱟᱛᱷ ᱢᱟᱱᱰᱤ ᱥᱟᱯᱲᱟᱣ ᱛᱮ ᱥᱤᱞᱤ, ᱚᱨᱡᱩᱱ ᱥᱚᱨᱮᱱ ᱥᱟᱯᱲᱟᱣ ᱛᱮ ᱪᱟᱹᱭ ᱪᱟᱢᱯᱟ᱾ 1981 ᱥᱟᱞ ᱨᱮ ᱩᱪᱷᱟᱹᱱᱚᱜ ᱠᱟᱱ ᱛᱟᱦᱮᱱ ᱫᱷᱚᱱᱩᱨᱫᱷᱚᱱ ᱢᱟᱱᱰᱤ ᱥᱟᱯᱲᱟᱣ ᱛᱮ ᱥᱟᱲᱮᱢ ᱛᱟᱨᱟᱥ᱾ 1982 ᱥᱟᱞ ᱛᱟᱭᱚᱢ ᱛᱮ ᱧᱩᱛᱩᱢ ᱵᱚᱫᱚᱞ ᱠᱟᱛᱮ ᱥᱟᱰᱮ ᱢᱟᱦᱞᱟ ᱧᱩᱛᱩᱢ ᱫᱚᱦᱚ ᱟᱠᱟᱱᱟ᱾ ᱢᱚᱫᱷᱩᱢᱚᱱᱤ ᱵᱮᱥᱨᱟ ᱥᱟᱯᱲᱟᱣ ᱛᱮ ᱯᱷᱟᱹᱜᱩᱱ ᱠᱚᱭᱮᱞ ᱪᱷᱟᱯᱟ ᱞᱮᱱᱟ᱾ 1987 ᱥᱟᱞ ᱨᱮ ᱪᱳᱭᱛᱚᱱᱱᱚ ᱯᱨᱚᱥᱟᱫᱽ ᱢᱟᱹᱡᱷᱤ ᱥᱟᱯᱲᱟᱣ ᱛᱮ ᱥᱤᱨᱡᱚᱱ ᱠᱟᱨᱟᱢ᱾ 1988 ᱥᱟᱞ ᱨᱮ ᱜᱳᱵᱤᱱᱫᱚ ᱢᱟᱹᱡᱷᱤ ᱥᱟᱯᱲᱟᱣ ᱛᱮ ᱥᱟᱹᱨᱤ ᱥᱟᱨᱡᱚᱢ᱾ 90 ᱫᱚᱥᱚᱠ ᱨᱮᱱᱟᱜ ᱧᱩᱛᱩᱢᱟᱱ ᱯᱟᱛᱷᱟᱢ ᱠᱚᱫᱚ ᱡᱳᱛᱤᱞᱟᱞ ᱦᱟᱸᱥᱫᱟ ᱨᱟᱹᱞᱤ, ᱪᱩᱱᱟᱨᱟᱢ ᱦᱟᱸᱥᱫᱟ ᱥᱟᱯᱲᱟᱣ ᱛᱮ ᱢᱟᱹᱱ ᱢᱟᱦᱟᱲᱟᱢ, ᱥᱚᱯᱚᱱ ᱯᱨᱟᱢᱟᱱᱤᱠ ᱞᱟᱦᱟᱲᱤ, ᱨᱚᱵᱤᱞᱳᱪᱚᱱ ᱥᱟᱯᱲᱟᱣ ᱛᱮ ᱪᱟᱪᱳ, ᱜᱳᱣᱨᱚᱪᱚᱱᱫᱨᱚ ᱢᱩᱨᱢᱩ ᱥᱟᱯᱲᱟᱣ ᱛᱮ ᱪᱤᱴᱷᱤ ᱥᱟᱠᱟᱢ᱾ ᱱᱚᱣᱟ ᱪᱷᱟᱰᱟ 70, 80 ᱫᱚᱥᱚᱠ ᱨᱮ ᱪᱷᱟᱯᱟ ᱥᱚᱫᱚᱨ ᱟᱠᱟᱱ ᱮᱵᱷᱮᱱ ᱛᱟᱭᱚᱢ ᱛᱮ ᱠᱩᱱᱩ ᱧᱩᱛᱩᱢ ᱛᱮ ᱪᱷᱟᱯᱟ ᱥᱚᱫᱚᱨ ᱠᱟᱱ ᱛᱟᱦᱮᱸᱫ᱾ ᱥᱟᱥᱟᱯᱲᱟᱣᱤᱡ ᱰᱚᱠᱴᱚᱨ ᱫᱷᱤᱨᱮᱱᱫᱨᱚᱱᱟᱛᱷ ᱦᱟᱸᱥᱫᱟ, ᱱᱩᱭ ᱛᱟᱭᱚᱢ ᱥᱟᱱᱛᱤᱢᱚᱭ ᱦᱟᱸᱥᱫᱟ᱾ ᱜᱩᱨᱩᱫᱟᱥ ᱢᱩᱨᱢᱩ ᱥᱟᱯᱲᱟᱣ ᱛᱮ ᱠᱷᱮᱨᱣᱟᱞ ᱡᱟᱨᱯᱟ, ᱵᱟᱞᱮᱥᱣᱚᱨ ᱥᱚᱨᱮᱱ ᱥᱟᱯᱲᱟᱣ ᱛᱮ ᱡᱤᱨᱤ ᱦᱤᱨᱤ, ᱜᱳᱢᱚᱥᱛᱟ ᱯᱨᱚᱥᱟᱫᱽ ᱥᱚᱨᱮᱱ ᱥᱟᱯᱲᱟᱣ ᱛᱮ ᱯᱩᱸᱰ ᱜᱚᱰᱟ᱾ ᱵᱤᱥᱱᱩᱯᱚᱫᱚ ᱠᱤᱥᱠᱩᱣᱟᱜ 600 ᱫᱚᱥᱚᱠ ᱨᱮᱱᱟᱜ ᱧᱩᱛᱩᱢᱟᱱ ᱯᱟᱛᱷᱟᱢ ᱠᱚ ᱛᱚᱞᱟᱥ ᱧᱟᱢ ᱟᱠᱟᱱᱟ, ᱚᱱᱟ ᱠᱚᱨᱮᱱᱟᱜ ᱧᱩᱛᱩᱢ ᱱᱚᱰᱮ ᱚᱞ ᱮᱱᱟ᱾ ᱛᱟᱨᱟᱥ ᱯᱟᱛᱷᱟᱢ ᱨᱮᱱ ᱥᱟᱥᱟᱯᱲᱟᱣᱤᱡ ᱨᱚᱢᱮᱥ ᱪᱚᱱᱫᱨᱚ ᱴᱩᱰᱩ, ᱠᱷᱮᱨᱣᱟᱞ ᱜᱚᱰᱮᱛ ᱯᱟᱛᱷᱟᱢ ᱨᱮᱱ ᱥᱟᱥᱟᱯᱲᱟᱣᱤᱡ ᱢᱚᱫᱚᱱ ᱢᱳᱦᱚᱱ ᱴᱩᱰᱩ ᱟᱨ ᱯᱚᱨᱮᱥ ᱦᱟᱸᱥᱫᱟ, ᱩᱪᱷᱟᱹᱱ ᱥᱟᱞ 2002᱾ ᱥᱟᱶᱦᱮᱫ ᱟᱨ ᱠᱷᱚᱵᱚᱨ ᱠᱟᱜᱚᱡᱽ ᱯᱟᱛᱷᱟᱢ ᱨᱮᱱ ᱥᱟᱥᱟᱯᱲᱟᱣᱤᱡ ᱜᱳᱣᱨᱚᱪᱚᱱᱫᱨᱚ ᱦᱮᱢᱵᱨᱚᱢ, ᱱᱤᱨᱢᱚᱞ ᱴᱩᱰᱩ, ᱩᱪᱷᱟᱹᱱ ᱥᱟᱞ 2002᱾ ᱩᱢᱩᱞ ᱯᱟᱛᱷᱟᱢ ᱨᱮᱱ ᱥᱟᱥᱟᱯᱲᱟᱣᱤᱡ ᱰᱚᱠᱴᱚᱨ ᱵᱤᱱᱚᱭ ᱠᱩᱢᱟᱨ ᱥᱚᱨᱮᱱ, ᱩᱪᱷᱟᱹᱱ ᱥᱟᱞ 2003 ᱥᱟᱞ᱾ ᱪᱤᱨᱜᱟᱹᱞ ᱯᱟᱛᱷᱟᱢ ᱨᱮᱱ ᱥᱟᱥᱟᱯᱲᱟᱣᱤᱡ ᱵᱤᱡᱚᱭ ᱠᱩᱢᱟᱨ ᱴᱩᱰᱩ, ᱩᱪᱷᱟᱹᱱ ᱥᱟᱞ ᱫᱚ ᱦᱩᱭᱩᱜ ᱠᱟᱱᱟ 2003 ᱥᱟᱞ ᱠᱷᱚᱱ ᱱᱚᱣᱟ ᱯᱟᱛᱷᱟᱢ ᱫᱚ ᱩᱪᱷᱟᱹᱱ ᱮᱛᱚᱦᱚᱵ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱩᱵᱽ ᱨᱮᱯᱮ ᱧᱮᱞᱮᱫ ᱛᱟᱵᱚᱱᱟ, ᱩᱱᱠᱩ ᱫᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾